ᱜᱮ, ᱤᱧ ᱡᱚᱜᱚᱱᱱᱟᱛᱷ ᱦᱮᱢᱵᱨᱚᱢ᱾ ᱛᱚ ᱯᱩᱭᱞᱩ ᱨᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱯᱟᱸᱡᱟ ᱯᱚᱨᱟᱭᱱᱤ ᱨᱮ ᱤᱧᱟᱹᱜ ᱞᱟᱥᱟᱬᱦᱮᱫ ᱜᱚᱰ ᱡᱚᱦᱟᱨ᱾ ᱤᱱᱟᱹ ᱛᱟᱭᱚᱢ ᱛᱮ ᱥᱟᱱᱟᱢ ᱵᱚᱭᱦᱟ ᱵᱩᱦᱤᱱ ᱟᱨ ᱥᱮᱬᱟ ᱦᱩᱰᱤᱧ ᱟᱭᱳ ᱵᱟᱵᱟ ᱠᱚᱣᱟᱜ ᱯᱟᱸᱡᱟ ᱯᱚᱨᱟᱭᱱᱤ ᱨᱮ ᱤᱧᱟᱹᱜ ᱫᱩᱞᱟᱹᱲ ᱡᱚᱦᱟᱨ᱾ ᱛᱚ ᱛᱮᱦᱮᱧ ᱮᱦᱚᱵᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱞᱟᱠᱪᱟᱨ ᱥᱮᱨᱮᱧ ᱠᱷᱚᱱ᱾ ᱞᱟᱠᱪᱟᱨ ᱥᱮᱨᱮᱧ ᱫᱚ ᱱᱚᱣᱟ ᱠᱟᱱ ᱛᱟᱹᱠᱤᱱ ᱛᱟᱦᱮᱸᱫ ᱡᱮ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱥᱟᱹᱨᱤᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ ᱵᱚᱸᱜᱟ ᱠᱟᱱ ᱛᱟᱦᱮᱸᱫ ᱜᱮᱠᱤᱱ, ᱵᱚᱸᱜᱟ ᱜᱮ ᱟᱹᱠᱤᱱ ᱟᱵᱚ ᱠᱷᱮᱨᱣᱟᱲ ᱢᱟᱹᱱᱢᱤ ᱠᱚᱣᱟᱜ ᱛᱟᱲᱟᱢ ᱰᱟᱦᱟᱨ ᱠᱤᱱ ᱢᱟᱨᱥᱟᱞ ᱞᱟᱹᱜᱤᱫ ᱛᱮ ᱢᱟᱱᱣᱟ ᱨᱩᱯ ᱛᱮᱠᱤᱱ ᱡᱟᱱᱟᱢ ᱠᱤᱱ ᱦᱟᱛᱟᱣ ᱞᱮᱫᱼᱟ᱾ ᱢᱮᱱᱠᱷᱟᱱ ᱟᱵᱚ ᱠᱷᱮᱨᱣᱟᱲ ᱢᱟᱹᱱᱢᱤ ᱱᱤᱛ ᱦᱟᱹᱵᱤᱡ ᱛᱮᱦᱚᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱵᱷᱟᱹᱜᱤ ᱞᱮᱠᱟ ᱵᱟᱵᱚ ᱵᱩᱡᱷᱟᱹᱣ ᱫᱟᱲᱮᱭᱟᱠᱤᱱ ᱠᱟᱱᱟ᱾ ᱪᱮᱫᱟᱜ ᱥᱮ ᱟᱹᱠᱤᱱᱟᱜ ᱵᱮᱫ ᱠᱩᱸᱫᱽᱨᱤ ᱰᱟᱹᱦᱤ ᱨᱮ ᱡᱟᱦᱟᱸ ᱠᱷᱮᱨᱣᱟᱲ ᱦᱚᱯᱚᱱ ᱠᱚ ᱞᱟᱹᱜᱤᱫ ᱡᱟᱦᱟᱸ ᱯᱟᱨᱟᱵᱽ ᱯᱩᱱᱟᱹᱭ ᱠᱤᱱ ᱱᱮᱰᱟ ᱜᱚᱸᱰᱟ ᱦᱚᱴᱚ ᱟᱠᱟᱫ, ᱚᱱᱟ ᱯᱟᱨᱟᱵᱽ ᱯᱩᱱᱟᱹᱭ ᱛᱮᱦᱮᱧ ᱟᱵᱚ ᱴᱷᱤᱠ ᱥᱟᱺᱦᱤᱡ ᱵᱟᱵᱚ ᱢᱟᱱᱟᱣ ᱵᱟᱛᱟᱣᱮᱫᱼᱟ᱾ ᱟᱹᱠᱤᱱᱟᱜ ᱞᱟᱠᱪᱟᱨ ᱥᱮᱨᱮᱧ ᱤᱫᱤ ᱠᱟᱛᱮ ᱟᱵᱚ ᱱᱤᱛ ᱦᱟᱹᱵᱤᱡ ᱦᱚᱸ ᱦᱤᱴᱟᱹᱝ ᱡᱷᱟᱲᱟᱝ ᱜᱮᱭᱟᱵᱚ᱾ ᱟᱵᱚᱣᱟᱜ ᱢᱟᱱᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱟᱵᱚ ᱱᱚᱣᱟ ᱠᱟᱛᱷᱟ ᱫᱚ ᱟᱵᱚ ᱱᱤᱛ ᱦᱚᱸ ᱟᱹᱣᱨᱤ ᱵᱚ ᱫᱤᱥᱟᱹ ᱛᱤᱭᱳᱜᱟ᱾ ᱪᱮᱫᱟᱜ ᱥᱮ ᱫᱤᱥᱟᱹ ᱞᱮᱠᱷᱟᱱ ᱵᱚ ᱟᱵᱚ ᱛᱮᱦᱮᱧ ᱟᱹᱰᱤᱜᱟᱱ ᱵᱚ ᱞᱟᱦᱟ ᱢᱟᱲᱟᱝ ᱠᱚᱜᱼᱟ᱾ 1925 ᱠᱷᱚᱱ ᱛᱮᱦᱮᱧ 2025, 100 ᱥᱮᱨᱢᱟ ᱦᱩᱭᱩᱜ ᱠᱟᱱ ᱜᱮᱭᱟ, ᱯᱩᱨᱟᱹᱜ ᱠᱟᱱ ᱜᱮᱭᱟ᱾ ᱱᱚᱣᱟ ᱤᱫᱤ ᱠᱟᱛᱮ ᱟᱵᱚ ᱟᱹᱣᱨᱤ ᱵᱚ ᱫᱤᱥᱟᱹ ᱛᱤᱭᱳᱜᱟ᱾ ᱟᱵᱚ ᱛᱤᱥ ᱨᱮ ᱟᱹᱠᱤᱱᱟᱜ ᱱᱚᱣᱟ ᱯᱟᱹᱨᱥᱤ ᱯᱚᱦᱟ ᱵᱚ ᱜᱮᱞᱮ ᱵᱤᱞᱤ ᱦᱚᱪᱚᱭᱟ, ᱟᱵᱚ ᱦᱚᱸ ᱟᱹᱣᱨᱤ ᱵᱚ ᱫᱤᱥᱟᱹ ᱛᱤᱭᱳᱜᱟ᱾ ᱪᱮᱫᱟᱜ ᱥᱮ ᱤᱧᱟᱹᱜ ᱢᱮᱱ ᱫᱚ ᱱᱚᱣᱟ ᱠᱟᱱᱟ ᱡᱮ ᱟᱵᱚ ᱠᱷᱮᱨᱣᱟᱲ ᱢᱟᱹᱱᱢᱤ ᱟᱵᱚᱣᱟᱜ ᱟᱲᱟᱝ ᱛᱮᱦᱮᱧ ᱟᱵᱚᱣᱟᱜ ᱪᱤᱠᱤᱛᱮ ᱵᱟᱝ ᱵᱚ ᱚᱞ ᱠᱟᱱᱟ᱾ ᱯᱷᱮᱥᱵᱩᱠ ᱠᱚᱨᱮ ᱡᱩᱫᱤ ᱟᱵᱚ ᱡᱷᱚᱛᱚ ᱦᱚᱲ ᱵᱚ ᱧᱮᱞᱟ, ᱛᱚ ᱯᱷᱮᱥᱵᱩᱠ ᱨᱮ ᱧᱮᱞᱚᱜᱚᱜᱼᱟ ᱟᱵᱚᱣᱟᱜ ᱟᱲᱟᱝ ᱦᱤᱱᱫᱤ ᱛᱮ ᱚᱞᱚᱜᱚᱜ ᱠᱟᱱᱟ, ᱟᱵᱚᱣᱟᱜ ᱟᱲᱟᱝ ᱤᱝᱞᱤᱥ ᱛᱮ ᱚᱞᱚᱜᱚᱜ ᱠᱟᱱᱟ, ᱟᱵᱚᱣᱟᱜ ᱟᱲᱟᱝ ᱵᱟᱝᱜᱟᱞᱤ ᱛᱮ ᱚᱞᱚᱜᱚᱜ ᱠᱟᱱᱟ, ᱟᱵᱚᱣᱟᱜ ᱟᱲᱟᱝ ᱩᱲᱤᱭᱟ ᱛᱮ ᱚᱞᱚᱜᱚᱜ ᱠᱟᱱᱟ᱾ ᱛᱚᱵᱮ ᱟᱵᱚᱣᱟᱜ ᱟᱲᱟᱝ ᱞᱟᱹᱜᱤᱫ ᱟᱵᱚᱣᱟᱜ ᱪᱤᱠᱤ ᱡᱟᱦᱟᱸ ᱠᱤᱱ ᱩᱰᱩᱠ ᱦᱚᱴᱚ ᱞᱮᱫᱼᱟ, ᱟᱵᱚᱣᱟᱜ ᱪᱤᱠᱤ ᱫᱚ ᱞᱟᱜᱟᱣ ᱟᱵᱚ ᱚᱠᱟᱨᱮ? ᱱᱚᱣᱟ ᱡᱩᱫᱤ ᱟᱵᱚ ᱜᱟᱹᱦᱤᱨ ᱛᱮᱵᱚ ᱫᱤᱥᱟᱹᱭᱟ, ᱟᱵᱚᱣᱟᱜ ᱪᱤᱠᱤ ᱪᱤᱠᱟᱹ ᱡᱟᱦᱟᱸᱭ ᱫᱤᱠᱩ ᱠᱚᱠᱚ ᱞᱟᱜᱟᱣᱟ? ᱩᱱᱠᱩ ᱛᱤᱥ ᱨᱮᱦᱚᱸ ᱵᱟᱠᱚ ᱞᱟᱜᱟᱣᱟ᱾ ᱟᱵᱚᱣᱟᱜ ᱪᱤᱠᱤ ᱟᱵᱚ ᱵᱚ ᱞᱟᱜᱟᱣᱟ᱾ ᱛᱚ ᱱᱚᱣᱟ ᱯᱷᱮᱥᱵᱩᱠ ᱵᱷᱤᱰᱤᱭᱳ ᱢᱟᱫᱽᱫᱷᱚᱢ ᱛᱮ ᱟᱯᱮ ᱠᱚᱧ ᱱᱮᱦᱚᱨᱮᱫ ᱯᱮᱭᱟ, ᱡᱩᱫᱤ ᱵᱟᱹᱲᱤᱡ ᱵᱟᱯᱮ ᱢᱚᱱᱮ ᱛᱤᱧᱟ, ᱛᱚ ᱡᱚᱛᱚ ᱠᱷᱮᱨᱣᱟᱲ ᱵᱚᱭᱦᱟ ᱠᱚᱜᱮ ᱪᱷᱤᱛᱟᱹᱣ ᱥᱟᱠᱟᱢ, ᱡᱟᱦᱟᱸ ᱵᱚ ᱢᱮᱛᱟᱜ ᱠᱟᱱᱟ ᱞᱤᱯᱷᱞᱮᱴ, ᱟᱨ ᱵᱟᱝ ᱯᱷᱮᱥᱵᱩᱠ ᱨᱮ ᱡᱟᱦᱟᱸ ᱟᱵᱚᱣᱟᱜ ᱟᱲᱟᱝ ᱞᱟᱜᱟᱜ ᱠᱟᱱᱟ, ᱟᱵᱚᱣᱟᱜ ᱟᱲᱟᱝ ᱵᱚ ᱚᱞᱮᱜᱼᱟ, ᱚᱱᱟ ᱫᱚ ᱦᱤᱱᱫᱤ, ᱤᱝᱞᱤᱥ, ᱵᱟᱝᱜᱟᱞᱤ ᱥᱮ ᱩᱲᱤᱭᱟ ᱛᱮᱫᱚ ᱟᱞᱚ ᱵᱚ ᱚᱞ ᱢᱟ, ᱟᱵᱚᱣᱟᱜ ᱪᱤᱠᱤ ᱛᱮᱜᱮ ᱵᱚ ᱚᱞ ᱢᱟ᱾ ᱟᱨ ᱡᱟᱦᱟᱸ ᱟᱲᱟᱝ, ᱡᱟᱦᱟᱸ ᱵᱷᱟᱥᱟ, ᱚᱱᱟ ᱚᱠᱠᱷᱚᱨ ᱛᱮᱜᱮ ᱵᱚ ᱚᱞ ᱞᱮᱠᱷᱟᱱ ᱟᱹᱰᱤᱜᱟᱱ ᱱᱟᱯᱟᱭᱚᱜᱼᱟ᱾ ᱪᱮᱫᱟᱜ ᱥᱮ ᱟᱵᱚ ᱠᱷᱮᱨᱣᱟᱲ ᱥᱟᱶᱛᱟ ᱨᱮᱱ ᱟᱹᱰᱤᱜᱟᱱ ᱥᱟᱶᱛᱟ ᱫᱚᱨᱚᱫᱤᱭᱟᱹ ᱠᱚ ᱟᱵᱚᱣᱟᱜ ᱥᱟᱶᱛᱟ ᱞᱟᱦᱟᱜ ᱞᱟᱹᱜᱤᱫ ᱛᱮ ᱟᱹᱰᱤᱜᱟᱱ ᱥᱤᱧ ᱧᱤᱫᱟᱹ ᱪᱷᱩᱴᱟᱹᱣ ᱨᱮ ᱢᱮᱱᱟᱜ ᱠᱚᱣᱟ, ᱴᱟᱠᱟ ᱯᱩᱭᱥᱟᱹ ᱦᱚᱸᱠᱚ ᱠᱷᱚᱨᱚᱪᱮᱜᱼᱟ᱾ ᱢᱮᱱᱠᱷᱟᱱ ᱟᱵᱚᱣᱟᱜ ᱱᱚᱜᱼᱚ ᱱᱚᱣᱟ ᱠᱚ ᱚᱞ ᱤᱫᱤ ᱠᱟᱛᱮ ᱩᱱᱠᱩ ᱟᱹᱰᱤᱜᱟᱱ ᱢᱚᱱᱮ ᱠᱚᱠᱚ ᱵᱤᱪᱷᱚᱠᱮᱜᱼᱟ, ᱟᱹᱰᱤ ᱟᱹᱲᱤᱥ ᱦᱚᱸ ᱵᱩᱡᱷᱟᱹᱜ ᱜᱮᱭᱟ ᱡᱷᱚᱛᱚ ᱦᱚᱲ ᱜᱮ᱾ ᱥᱟᱹᱨᱤᱜᱮ ᱱᱚᱣᱟ ᱱᱮᱦᱚᱨ ᱤᱧᱟᱹᱜ ᱡᱩᱫᱤ ᱵᱚ ᱫᱚᱦᱚᱭ ᱟᱵᱚ ᱡᱷᱚᱛᱚ ᱦᱚᱲ, ᱛᱚᱵᱮ ᱡᱟᱦᱟᱸᱭ ᱠᱚ ᱟᱵᱚ ᱥᱟᱶᱛᱟ ᱞᱟᱦᱟᱜ ᱞᱟᱹᱜᱤᱫ ᱠᱚ ᱪᱷᱩᱴᱟᱹᱣ ᱠᱟᱱᱟ, ᱩᱱᱠᱩ ᱟᱨ ᱢᱤᱫ ᱵᱟᱨ ᱡᱟᱸᱜᱟ ᱢᱟᱲᱟᱝᱚᱜ ᱞᱟᱹᱜᱤᱫ ᱠᱩᱥᱤ ᱨᱟᱹᱥᱠᱟᱹ ᱠᱚ ᱵᱩᱡᱷᱟᱹᱣᱟ᱾ ᱛᱚ ᱤᱧ ᱟᱨ ᱢᱤᱫ ᱠᱟᱛᱷᱟᱧ ᱢᱮᱱᱟ ᱡᱮ ᱟᱵᱚᱨᱮᱱ ᱦᱚᱲ ᱠᱚᱦᱚᱸ ᱛᱤᱱᱟᱹᱝ ᱜᱟᱱ ᱪᱚ ᱫᱤᱠᱩ ᱥᱟᱶ ᱠᱚ ᱢᱮᱥᱟ ᱠᱟᱛᱮ ᱵᱟᱡᱟᱨ ᱱᱟᱜᱟᱨ ᱨᱮ ᱚᱠᱚᱭ ᱠᱚ ᱛᱟᱦᱮᱱ ᱠᱟᱱᱟ, ᱩᱱᱠᱩ ᱠᱚᱦᱚᱸ ᱟᱵᱚᱣᱟᱜ ᱟᱲᱟᱝ ᱛᱮ ᱨᱚᱲ ᱦᱚᱸᱠᱚ ᱞᱟᱡᱟᱜ ᱠᱟᱱ ᱜᱮᱭᱟ᱾ ᱛᱚ ᱤᱧ ᱩᱱᱠᱩ ᱞᱟᱹᱜᱤᱫ ᱛᱮ ᱢᱤᱫᱴᱟᱝ ᱠᱟᱛᱷᱟᱧ ᱞᱟᱹᱭᱟ ᱡᱮ ᱠᱚᱭᱮᱞ ᱪᱮᱬᱮ ᱟᱨ ᱢᱤᱨᱩ ᱪᱮᱬᱮᱭᱟᱜ ᱠᱟᱛᱷᱟ᱾ ᱠᱚᱭᱮᱞ ᱪᱮᱬᱮ ᱟᱡᱟᱜ ᱟᱲᱟᱝ ᱛᱮ ᱨᱚᱲ ᱠᱟᱱ ᱠᱷᱟᱹᱛᱤᱨ ᱩᱱᱤ ᱨᱤᱞᱟᱹᱢᱟᱞᱟ ᱢᱨᱤᱛᱛᱤᱠᱟ ᱨᱮ ᱢᱚᱱ ᱠᱩᱥᱤ ᱩᱰᱟᱹᱣ ᱵᱟᱲᱟᱭ ᱠᱟᱱᱟᱭ ᱞᱮᱞᱮᱝᱜᱮᱫ ᱥᱮᱨᱢᱟ ᱯᱩᱨᱤ ᱨᱮ᱾ ᱟᱨ ᱢᱮᱱᱠᱷᱟᱱ ᱢᱤᱨᱩ ᱪᱮᱬᱮ ᱛᱮᱦᱮᱧ ᱮᱴᱟᱜ ᱦᱚᱲᱟᱜ ᱟᱲᱟᱝ ᱛᱮ ᱨᱚᱲ ᱠᱷᱟᱹᱛᱤᱨ ᱩᱱᱤ ᱮᱴᱟᱜ ᱦᱚᱲᱟᱜ ᱠᱷᱟᱧᱪᱟ ᱨᱮ ᱛᱟᱦᱮᱸ ᱠᱚᱜᱼᱟᱭ, ᱮᱴᱟᱜ ᱦᱚᱲᱟᱜ ᱥᱩᱠ ᱥᱟᱹᱭ ᱨᱮ᱾ ᱛᱚ ᱚᱱᱟᱛᱮ ᱤᱧᱟᱹᱜ ᱱᱮᱦᱚᱨ ᱫᱚ ᱱᱚᱣᱟ ᱠᱟᱱᱟ ᱡᱮ ᱟᱵᱚ ᱠᱷᱮᱨᱣᱟᱲ ᱵᱚᱭᱦᱟ ᱠᱚ ᱟᱵᱚᱣᱟᱜ ᱟᱲᱟᱝ, ᱟᱵᱚᱣᱟᱜ ᱚᱞ ᱞᱟᱹᱜᱤᱫ ᱛᱮ ᱟᱞᱚ ᱵᱚ ᱞᱟᱡᱟᱜ ᱢᱟ᱾ ᱛᱚ ᱚᱠᱚᱭ ᱵᱚᱭᱦᱟ ᱠᱚ ᱡᱩᱫᱤ ᱟᱵᱚ ᱥᱟᱹᱨᱤᱜᱮ ᱚᱞᱚᱜ ᱵᱟᱵᱚ ᱵᱟᱲᱟᱭᱟ, ᱚᱞ ᱪᱤᱠᱤ ᱵᱟᱵᱚ ᱵᱟᱲᱟᱭᱟ, ᱡᱟᱦᱟᱸ ᱜᱮ ᱛᱷᱚᱲᱟ ᱯᱷᱚᱲᱟ ᱵᱚ ᱪᱮᱫ ᱟᱠᱟᱫ ᱠᱷᱟᱱ, ᱢᱟᱱᱮ ᱠᱤᱪᱷᱩ ᱠᱟᱹᱡ ᱠᱟᱹᱡ ᱵᱚ ᱪᱮᱫ ᱟᱠᱟᱫ ᱠᱷᱟᱱ, ᱯᱟᱞᱮ ᱵᱚ ᱵᱷᱟᱹᱵᱤᱛᱮᱜᱼᱟ ᱡᱮ ᱤᱧᱤᱧ ᱚᱞ ᱞᱮᱠᱷᱟᱱ ᱯᱟᱞᱮ ᱵᱷᱩᱞᱩᱜᱚᱜᱼᱟ᱾ ᱚᱱᱟ ᱫᱤᱥ ᱦᱩᱫᱤᱥ ᱟᱞᱚ ᱵᱚ ᱫᱚᱦᱚᱭ ᱢᱟ᱾ ᱚᱞ ᱨᱮᱱᱟᱜ ᱢᱤᱫᱴᱟᱝ ᱤᱪᱪᱷᱟᱹ ᱛᱟᱦᱮᱱ ᱢᱟ, ᱛᱚᱵᱮ ᱟᱵᱚ ᱚᱴᱳᱢᱮᱴᱤᱠ ᱵᱚ ᱧᱟᱢ ᱫᱟᱲᱮᱭᱟᱜᱼᱟ, ᱚᱞ ᱫᱟᱲᱮᱭᱟᱜᱼᱟ ᱵᱚ, ᱜᱟᱱ ᱫᱟᱲᱮᱭᱟᱜᱼᱟ᱾ ᱠᱟᱛᱷᱟ ᱫᱚ ᱤᱧᱟᱹᱜ ᱱᱚᱣᱟ ᱠᱟᱱ ᱛᱟᱦᱮᱸᱫ ᱡᱮ ᱟᱵᱚᱣᱟᱜ ᱟᱲᱟᱝ, ᱟᱵᱚᱣᱟᱜ ᱚᱞ ᱪᱤᱠᱤ ᱟᱵᱚ ᱜᱮᱵᱚ ᱚᱞ ᱢᱟ᱾ ᱱᱚᱜᱼᱚᱭ 2025 ᱵᱷᱤᱛᱤᱨ ᱨᱮ ᱟᱵᱚᱣᱟᱜ 100 ᱥᱮᱨᱢᱟ ᱯᱩᱨᱟᱹᱜ ᱠᱟᱱᱟ᱾ ᱱᱚᱣᱟ ᱠᱚ ᱤᱫᱤ ᱠᱟᱛᱮ ᱟᱹᱰᱤᱜᱟᱱ ᱪᱷᱩᱴᱟᱹᱣ ᱢᱮᱱᱟᱜ ᱟᱠᱟᱫ ᱵᱚᱱᱟ᱾ ᱛᱚ ᱱᱚᱣᱟ ᱤᱫᱤ ᱠᱟᱛᱮ ᱡᱮ ᱟᱵᱚ ᱟᱵᱚᱣᱟᱜ ᱟᱲᱟᱝ, ᱟᱵᱚᱣᱟᱜ ᱵᱷᱟᱥᱟ ᱨᱚᱲ ᱨᱮ ᱟᱞᱚ ᱵᱚ ᱞᱟᱡᱟᱜ ᱢᱟ, ᱟᱵᱚᱣᱟᱜ ᱟᱲᱟᱝ ᱨᱚᱲ ᱨᱮ ᱟᱞᱚ ᱵᱚ ᱞᱟᱡᱟᱜ ᱢᱟ, ᱟᱵᱚᱣᱟᱜ ᱚᱞ ᱨᱮ ᱟᱞᱚ ᱵᱚ ᱞᱟᱡᱟᱜ ᱢᱟ, ᱛᱚᱸᱜᱮ ᱵᱚ ᱪᱷᱩᱴᱟᱹᱜ ᱢᱟ᱾ ᱟᱨ ᱡᱩᱫᱤ ᱟᱵᱚ ᱯᱷᱮᱥᱵᱩᱠ ᱨᱮ ᱡᱟᱦᱟᱸᱭ ᱠᱚ ᱟᱵᱚ ᱵᱚ ᱚᱞᱮᱜᱼᱟ ᱟᱵᱚᱣᱟᱜ ᱟᱲᱟᱝ ᱮᱴᱟᱜ ᱟᱲᱟᱝ ᱛᱮ, ᱚᱱᱟ ᱠᱷᱟᱱ ᱫᱚ ᱚᱠᱚᱭ ᱵᱟᱝ ᱠᱚ ᱵᱟᱲᱟᱭ ᱠᱟᱜᱼᱟ, ᱩᱱᱠᱩ ᱟᱹᱰᱤᱜᱟᱱ ᱥᱩᱵᱤᱫᱷᱟ ᱠᱚ ᱧᱟᱢᱮᱜᱼᱟ, ᱯᱷᱮᱥᱤᱞᱤᱴᱤ ᱠᱚ ᱧᱟᱢᱮᱜᱼᱟ, ᱡᱟᱦᱟᱸ ᱤᱫᱤ ᱠᱟᱛᱮ ᱩᱱᱠᱩ ᱪᱮᱫᱚᱜᱚᱜ ᱞᱟᱹᱜᱤᱫ ᱟᱫᱚ ᱵᱟᱝ ᱠᱚ ᱤᱪᱪᱷᱟᱹᱭᱮᱜᱼᱟ᱾ ᱡᱩᱫᱤ ᱥᱟᱹᱨᱤᱜᱮ ᱵᱟᱝ ᱵᱟᱲᱟᱭ ᱦᱚᱲ ᱡᱩᱫᱤ ᱡᱷᱚᱛᱚ ᱯᱷᱮᱥᱵᱩᱠ ᱜᱮ ᱧᱮᱞᱟ, ᱚᱠᱚᱭ ᱠᱚ ᱵᱟᱲᱟᱭ ᱠᱟᱜᱼᱟ ᱚᱞ ᱪᱤᱠᱤ, ᱩᱱᱠᱩ ᱡᱩᱫᱤ ᱚᱞ ᱪᱤᱠᱤ ᱛᱮᱜᱮ ᱠᱚ ᱚᱞ ᱠᱟᱜᱼᱟ ᱥᱮ, ᱩᱱᱠᱩ ᱛᱮᱦᱮᱧ ᱢᱟᱱᱮ ᱢᱮᱫ ᱛᱟᱦᱮᱱ ᱛᱩᱞᱩᱡ ᱠᱟᱬᱟ ᱞᱮᱠᱟ ᱩᱱᱠᱩ ᱠᱚ ᱫᱤᱥᱟᱹ ᱠᱮᱭᱟ, ᱵᱷᱟᱹᱵᱤᱛ ᱠᱮᱭᱟ ᱠᱚ, ᱤᱧ ᱦᱚᱸ ᱡᱩᱫᱤ ᱚᱞ ᱪᱤᱠᱤᱧ ᱵᱟᱲᱟᱭ ᱠᱮᱭᱟ, ᱛᱚᱵᱮ ᱤᱧ ᱦᱚᱸ ᱱᱚᱣᱟᱧ ᱯᱟᱲᱦᱟᱣ ᱫᱟᱲᱮᱭᱟᱜ ᱠᱮᱭᱟ ᱦᱩᱱᱟᱹᱝ᱾ ᱛᱚ ᱤᱧᱟᱹᱜ ᱱᱮᱦᱚᱨ ᱡᱷᱚᱛᱚ ᱦᱚᱲ ᱯᱮ ᱫᱚᱦᱚᱭᱟ ᱡᱮᱢᱚᱱ ᱤᱧᱟᱹᱜ ᱟᱸᱥ, ᱟᱨ ᱚᱠᱚᱭ ᱠᱚᱣᱟᱜ ᱢᱚᱱ ᱨᱮ ᱡᱩᱫᱤ ᱠᱚᱥᱴᱚᱧ ᱮᱢ ᱠᱟᱜᱼᱟ, ᱮᱱᱠᱷᱟᱱ ᱯᱮ ᱤᱠᱟᱹ ᱠᱟᱹᱧᱟ᱾ ᱡᱚᱦᱟᱨ ᱜᱮ᱾